ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱦᱩᱭᱩᱜ ᱠᱟᱱᱟ 31 ᱛᱟᱹᱨᱤᱠᱷ, ᱵᱩᱫᱷᱵᱟᱨ ᱠᱟᱱᱟ᱾ ᱛᱚ ᱱᱚᱣᱟ ᱥᱮᱨᱢᱟ ᱨᱮᱱᱟᱝ ᱢᱩᱪᱟᱹᱫ ᱵᱞᱚᱜ ᱱᱚᱣᱟ ᱫᱚ ᱱᱟᱦᱟᱜ ᱛᱟᱵᱚᱱ᱾ ᱟᱨ ᱱᱤᱛᱚᱝ ᱫᱚ ᱱᱚᱜᱼᱚᱭ ᱥᱴᱮᱥᱚᱱ ᱨᱮ ᱢᱮᱱᱟᱜ ᱟᱠᱟᱫ ᱵᱚᱱᱟ᱾ ᱛᱚ ᱴᱨᱮᱱ ᱦᱤᱡᱩᱜ ᱠᱟᱱᱟ᱾ ᱱᱚᱣᱟ ᱴᱨᱮᱱ ᱦᱚᱸ ᱵᱟᱝ, ᱴᱨᱮᱱ ᱫᱚ ᱵᱟᱝ ᱠᱟᱱᱟ, ᱢᱟᱱᱮ ᱢᱟᱞ ᱜᱟᱹᱰᱤ ᱠᱟᱱᱟ᱾ ᱛᱚ ᱱᱚᱣᱟ ᱦᱚᱸ ᱵᱷᱤᱰᱤᱭᱳ ᱵᱮᱱᱟᱣ ᱡᱚᱦᱚᱜ ᱜᱮ ᱥᱮᱴᱮᱨ ᱮᱱᱟ, ᱥᱟᱰᱮᱭᱟ ᱱᱟᱦᱟᱜ ᱟᱹᱰᱤ ᱛᱮᱜᱮ᱾ ᱛᱚ ᱱᱤᱛᱚᱝ ᱢᱮᱱᱟᱜ ᱟᱠᱟᱫ ᱵᱚᱱᱟ ᱥᱴᱮᱥᱚᱱ ᱨᱮ᱾ ᱱᱚᱣᱟ ᱫᱚ ᱠᱚᱴᱚᱠ ᱨᱮᱱᱟᱝ ᱥᱴᱮᱥᱚᱱ ᱠᱟᱱᱟ᱾ ᱟᱨ ᱱᱚᱛᱮ ᱨᱮ, ᱦᱳᱭ, ᱠᱚᱴᱚᱠ ᱨᱮᱱᱟᱝ ᱥᱴᱮᱥᱚᱱ, ᱱᱚᱣᱟ ᱫᱚ ᱠᱟᱴᱷᱚᱡᱳᱲᱤ, ᱱᱚᱰᱮ ᱱᱟᱜ ᱵᱚᱱ ᱟᱬᱜᱚ ᱟᱠᱟᱱᱟ᱾ ᱛᱚ ᱥᱮᱱᱚᱜ ᱠᱟᱱᱟ ᱵᱚᱱ ᱦᱟᱸᱜ ᱛᱮᱦᱮᱧ ᱫᱚ ᱱᱚᱣᱟ ᱢᱩᱪᱟᱹᱫ ᱥᱮᱨᱢᱟ ᱨᱮᱱᱟᱝ ᱢᱩᱪᱟᱹᱫ ᱫᱤᱱ ᱨᱮ ᱫᱟᱬᱟ ᱵᱟᱲᱟᱭ᱾ ᱛᱚ ᱚᱠᱟ ᱛᱮ ᱱᱟᱜ ᱵᱚᱱ ᱥᱮᱱᱚᱜ ᱠᱟᱱᱟ, ᱚᱱᱟ ᱫᱚ ᱵᱷᱤᱰᱤᱭᱳ ᱨᱮ ᱛᱚᱸᱜᱮ ᱠᱟᱛᱮ ᱛᱟᱵᱚᱱ ᱛᱟᱦᱮᱸ ᱠᱚᱜ ᱯᱮ, ᱵᱟᱲᱟᱭ ᱦᱚᱪᱚ ᱵᱚᱱᱟᱹᱧ ᱦᱟᱸᱜ᱾ ᱟᱨ ᱟᱹᱰᱤ ᱪᱮᱫ ᱤᱧ ᱞᱟᱹᱭᱟ, ᱢᱩᱪᱟᱹᱫ ᱥᱮᱨᱢᱟ ᱨᱮ ᱚᱱᱟ ᱩᱭᱦᱟᱹᱨ ᱵᱟᱲᱟ ᱞᱮᱠᱷᱟᱱᱮᱢ ᱡᱮ ᱱᱩᱭ ᱥᱮᱨᱢᱟ ᱪᱟᱵᱟᱜ ᱠᱟᱱᱟᱭ ᱢᱮᱱᱛᱮ, ᱟᱹᱰᱤ ᱫᱩᱠ ᱜᱮ ᱵᱩᱡᱷᱟᱹᱜ ᱠᱟᱱᱟ᱾ ᱟᱨ ᱪᱤᱠᱟᱹᱭᱟᱢ, ᱚᱱᱮ ᱵᱚᱱ ᱢᱮᱱ ᱞᱮᱠᱟ, ᱫᱤᱱ ᱫᱚ ᱥᱮᱱᱚᱜᱼᱟ, ᱫᱤᱱ ᱫᱚ ᱨᱩᱣᱟᱹᱲᱟ᱾ ᱛᱚ ᱵᱚᱨᱥᱚ ᱫᱚ ᱥᱮᱱᱚᱜᱼᱟ ᱟᱨ ᱚᱱᱟ ᱫᱚ ᱵᱟᱭ ᱦᱮᱡ ᱨᱩᱣᱟᱹᱲᱚᱜᱼᱟ᱾ ᱛᱚ ᱟᱨ ᱪᱤᱠᱟᱹᱭᱟᱢ, ᱱᱚᱣᱟ ᱢᱟ ᱵᱤᱫᱟᱹᱭ ᱦᱩᱭᱟᱵᱚᱱ ᱜᱮᱭᱟ᱾ ᱛᱚ ᱟᱨ ᱱᱚᱣᱟ ᱢᱩᱪᱟᱹᱫ ᱥᱮᱨᱢᱟ ᱨᱮ ᱱᱟᱦᱟᱜ ᱪᱮᱫ ᱞᱮᱠᱟ ᱫᱤᱱ ᱵᱤᱛᱟᱹᱣ ᱦᱩᱭᱩᱜ ᱠᱟᱱᱟ, ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱟᱨ ᱱᱚᱜᱼᱚᱭ ᱨᱮᱭᱟᱲ ᱠᱟᱱᱟ, ᱨᱮᱭᱟᱲ ᱦᱚᱸ ᱟᱹᱰᱤ ᱡᱳᱨ ᱜᱮ᱾ ᱟᱨ ᱱᱤᱛᱚᱝ ᱥᱚᱢᱚᱭ ᱦᱩᱭᱩᱜ ᱠᱟᱱᱟ 8:30 ᱦᱩᱭ ᱜᱚᱫ ᱟᱠᱟᱱᱟ᱾ ᱛᱚ ᱴᱨᱮᱱ ᱦᱟᱸᱜ ᱵᱚᱱ ᱛᱟᱺᱜᱤ ᱟᱠᱟᱫᱼᱟ᱾ ᱟᱨ ᱥᱴᱮᱥᱚᱱ ᱠᱚ ᱯᱩᱨᱟᱹ ᱵᱷᱤᱲ ᱜᱮᱭᱟ, ᱱᱚᱛᱮ ᱫᱚ ᱠᱟᱹᱢᱤ ᱠᱚ ᱪᱟᱹᱞᱩ ᱟᱠᱟᱫᱼᱟ᱾ ᱟᱨ ᱱᱚᱜᱼᱚ ᱱᱚᱛᱮ ᱠᱚᱨᱮ ᱢᱮᱱᱟᱜ ᱠᱚᱣᱟ ᱦᱚᱲ ᱠᱚ᱾ ᱟᱨ ᱱᱚᱣᱟ ᱢᱩᱪᱟᱹᱫ ᱥᱮᱨᱢᱟ ᱨᱮ ᱡᱚᱛᱚ ᱜᱮ ᱚᱠᱟ ᱠᱚᱛᱮ ᱪᱚᱝ ᱱᱚᱜᱼᱚ ᱱᱚᱝᱠᱟ ᱥᱮᱱᱚᱜ ᱠᱟᱱᱟ ᱵᱚᱱ, ᱛᱚ ᱯᱩᱨᱟᱹ ᱜᱮ ᱵᱷᱤᱲᱟ᱾ ᱟᱨ ᱛᱤᱱ ᱮᱱᱟᱝ ᱦᱟᱸᱜ ᱦᱤᱡᱩᱜ ᱠᱟᱱᱟ ᱴᱨᱮᱱ, ᱛᱚ ᱚᱱᱟ ᱜᱮᱵᱚᱱ ᱛᱟᱺᱜᱤ ᱟᱠᱟᱫᱼᱟ᱾ ᱩᱱᱟᱹᱜ ᱵᱮᱲᱟᱭᱮᱱ ᱨᱮᱦᱚᱸ ᱜᱮ ᱨᱟᱵᱟᱝ ᱜᱮ ᱵᱟᱭ ᱪᱟᱵᱟᱜ ᱠᱟᱱᱟ᱾ ᱛᱚ ᱴᱷᱤᱠ ᱜᱮᱭᱟ ᱛᱟᱵᱚᱱ, ᱟᱨ ᱦᱮᱡ ᱞᱮᱱ ᱜᱮ ᱱᱟᱦᱟᱜ ᱛᱤᱱᱨᱮ ᱥᱮᱴᱮᱨᱚᱜ ᱠᱟᱱᱟ ᱟᱨ ᱚᱠᱟ ᱛᱮ ᱱᱟᱦᱟᱜ ᱵᱚᱱ ᱥᱮᱱᱚᱜ ᱠᱟᱱᱟ, ᱚᱱᱟ ᱦᱚᱸ ᱛᱤᱱ ᱨᱮᱵᱚᱱ ᱥᱮᱴᱮᱨᱚᱜ ᱠᱟᱱᱟ ᱛᱟᱵᱚᱱ, ᱥᱮᱴᱮᱨ ᱠᱟᱛᱮ ᱱᱟᱦᱟᱜ ᱤᱧ ᱵᱟᱰᱟᱭ ᱦᱚᱪᱚᱭᱮᱫ ᱵᱚᱱᱟ᱾ ᱛᱚ ᱛᱟᱺᱜᱤ ᱞᱮᱜᱮ ᱵᱚᱱ ᱦᱟᱯᱮ ᱴᱨᱮᱱ ᱛᱤᱱᱨᱮ ᱥᱮᱴᱮᱨᱚᱜ ᱠᱟᱱᱟ᱾ ᱟᱨ ᱱᱤᱛᱚᱝ ᱫᱚ ᱥᱮᱴᱮᱨ ᱟᱠᱟᱱᱟ ᱵᱚᱱ, ᱱᱚᱣᱟ ᱫᱚ ᱵᱟᱨᱚᱝᱜᱚ ᱥᱴᱮᱥᱚᱱ ᱠᱟᱱᱟ᱾ ᱛᱚ ᱱᱚᱜᱼᱚᱭ ᱱᱚᱝᱠᱟ ᱢᱮᱱᱟᱜᱼᱟ ᱱᱚᱰᱮ᱾ ᱦᱚᱲ ᱛᱮᱦᱮᱧ ᱫᱚ ᱱᱟᱦᱟᱜ ᱯᱩᱨᱟᱹ ᱵᱷᱤᱲ ᱜᱮ ᱵᱩᱡᱷᱟᱹᱜ ᱠᱟᱱᱟ᱾ ᱟᱨ ᱡᱟᱦᱟᱸ ᱱᱟᱦᱟᱜ ᱵᱚᱱ ᱥᱮᱱᱚᱜ ᱠᱟᱱᱟ, ᱚᱸᱰᱮ ᱦᱚᱸ ᱟᱹᱰᱤ ᱵᱷᱤᱲᱚᱜ ᱞᱮᱠᱟ ᱵᱩᱡᱷᱟᱹᱜ ᱠᱟᱱᱟ ᱱᱟᱦᱟᱜ᱾ ᱡᱟᱦᱟᱸ ᱱᱚᱰᱮ ᱠᱚ ᱟᱬᱜᱚ ᱟᱠᱟᱱᱟ, ᱱᱩᱠᱩ ᱫᱚ ᱡᱚᱛᱚ ᱱᱚᱱᱫᱚᱱ ᱠᱟᱱᱚᱱ ᱥᱮᱱᱚᱜ ᱠᱚ ᱠᱟᱱᱟ ᱠᱚ᱾ ᱟᱵᱚ ᱦᱚᱸ ᱱᱟᱦᱟᱜ ᱚᱸᱰᱮ ᱜᱮᱵᱚᱱ ᱥᱮᱱᱚᱜ ᱠᱟᱱᱟ ᱟᱨ ᱧᱮᱞᱟᱜ ᱡᱟᱭᱜᱟ ᱜᱮ ᱫᱚᱲᱦᱟ ᱵᱚᱱ ᱧᱮᱞ ᱨᱩᱣᱟᱹᱲᱮᱜᱼᱟ ᱱᱤᱭᱟᱹ ᱥᱮᱨᱢᱟ ᱨᱮᱱᱟᱜ ᱢᱩᱪᱟᱹᱫ ᱫᱤᱱ ᱨᱮ᱾ ᱛᱚ ᱧᱮᱞ ᱡᱟᱭᱜᱟ ᱜᱮ ᱫᱚᱲᱦᱟ ᱧᱮᱞ ᱨᱩᱣᱟᱹᱲ ᱦᱩᱭᱩᱜ ᱠᱟᱱᱟ᱾ ᱟᱨ ᱱᱟᱣᱟ ᱡᱟᱭᱜᱟ ᱠᱚᱢᱟ ᱚᱱᱠᱟ ᱵᱟᱵᱚᱱ ᱥᱮᱱ ᱫᱟᱲᱮᱭᱟᱜ ᱠᱟᱱᱟ ᱥᱟᱺᱜᱤᱧ ᱥᱮᱫ ᱠᱚᱢᱟ, ᱛᱚ ᱚᱱᱟ ᱤᱫᱤ ᱛᱮ ᱱᱟᱦᱟᱜ ᱱᱚᱰᱮ ᱥᱩᱨ ᱜᱮ ᱵᱚᱱ ᱦᱮᱡ ᱟᱠᱟᱱᱟ ᱱᱚᱱᱫᱚᱱ ᱠᱟᱱᱚᱱ ᱧᱮᱞ ᱜᱮ ᱱᱟᱦᱟᱜ᱾ ᱛᱚ ᱱᱚᱰᱮ ᱠᱷᱚᱱᱟᱜ ᱚᱴᱳ ᱛᱮ ᱥᱮᱱ ᱦᱩᱭᱩᱜᱼᱟ ᱟᱨ ᱱᱚᱰᱮ ᱠᱷᱚᱱᱟᱜ ᱥᱟᱺᱜᱤᱧ ᱧᱚᱜ ᱜᱮᱭᱟ, ᱥᱩᱨ ᱥᱟᱺᱜᱤᱧ᱾ ᱛᱚ ᱚᱴᱳ ᱛᱮ ᱱᱟᱦᱟᱜ ᱥᱮᱱ ᱦᱩᱭᱩᱜᱼᱟ ᱱᱚᱰᱮ ᱠᱷᱚᱱᱟᱜ᱾ ᱟᱨ ᱱᱤᱛᱚᱝ ᱫᱚ ᱱᱚᱜᱼᱚᱭ ᱥᱮᱴᱮᱨ ᱮᱱᱟ ᱵᱚᱱ ᱱᱚᱱᱫᱚᱱ ᱠᱟᱱᱚᱱ ᱛᱮ᱾ ᱟᱨ ᱱᱚᱜᱼᱚᱭ ᱴᱤᱠᱤᱴ ᱠᱟᱛᱮᱱ ᱵᱚᱞᱚ ᱦᱩᱭᱮᱱᱟ᱾ ᱟᱨ ᱟᱹᱰᱤ ᱵᱷᱤᱲ ᱛᱟᱦᱮᱸ ᱫᱚ, ᱩᱱᱠᱩ ᱯᱮ ᱧᱮᱞ ᱫᱟᱲᱮᱭᱟᱠᱚ ᱠᱟᱱ ᱜᱮᱭᱟ᱾ ᱟᱨ ᱱᱚᱛᱮ ᱦᱚᱸ ᱩᱱᱟᱹᱜ ᱜᱮ ᱦᱚᱲ᱾ ᱛᱮᱦᱮᱧ ᱫᱚ ᱡᱟᱣ ᱡᱟᱣ ᱠᱷᱚᱱᱟᱜ ᱯᱩᱨᱟᱹ ᱵᱷᱤᱲ, ᱡᱚᱛᱚ ᱜᱮ ᱦᱮᱡ ᱥᱟᱱᱟ ᱜᱮᱭᱟ ᱢᱩᱪᱟᱹᱫ ᱥᱮᱨᱢᱟ ᱨᱮ, ᱛᱚ ᱫᱟᱬᱟ ᱵᱟᱲᱟ ᱟᱹᱜᱩᱭᱟᱵᱚᱱ, ᱛᱚ ᱚᱱᱟ ᱤᱫᱤ ᱛᱮ ᱯᱟᱞᱮᱱ ᱟᱹᱰᱤ ᱛᱮᱫ ᱵᱷᱤᱲᱟ᱾ ᱚᱠᱟ ᱥᱮᱱ ᱠᱷᱚᱱᱟᱜ ᱱᱟᱦᱟᱜ ᱢᱟᱲᱟᱝ ᱵᱚᱱ ᱮᱦᱚᱵᱮᱜᱼᱟ᱾ ᱛᱚ ᱱᱚᱜᱼᱚᱭ ᱜᱟᱹᱰᱤ ᱠᱚ ᱛᱤᱸᱜᱩ ᱟᱠᱟᱫ ᱠᱚ, ᱱᱚᱣᱟ ᱠᱚᱛᱮ ᱡᱩᱫᱤ ᱚᱠᱚᱭ ᱠᱚᱠᱚ ᱥᱮᱱᱚᱜ ᱠᱷᱟᱱ ᱠᱚ, ᱟᱨ ᱟᱵᱚ ᱫᱚ ᱦᱟᱸᱜ ᱛᱟᱲᱟᱢ ᱛᱮᱜᱮ ᱧᱮᱧᱮᱞ ᱞᱟᱹᱜᱤᱫ ᱵᱚᱱ ᱦᱮᱡ ᱟᱠᱟᱱᱟ, ᱛᱤᱱᱟᱹᱜ ᱵᱚᱱ ᱜᱟᱹᱰᱤᱭᱟ, ᱛᱚ ᱛᱟᱲᱟᱢ ᱛᱮᱜᱮ ᱦᱟᱸᱜ ᱵᱚᱱ ᱫᱟᱬᱟᱱᱟ᱾ ᱦᱟᱭ᱾ ᱛᱮᱦᱮᱧ ᱩᱛᱟᱹᱨ ᱠᱚ ᱚᱰᱚᱠ ᱟᱠᱟᱱᱟ ᱱᱩᱠᱩ, ᱵᱟᱠᱷᱟᱱ ᱵᱟᱠᱚ ᱚᱰᱚᱠᱚᱜ ᱛᱟᱦᱮᱱ ᱩᱱᱫᱤᱱ ᱫᱚ᱾ ᱛᱮᱦᱮᱧ ᱫᱚᱠᱚ ᱢᱮᱱᱟ ᱯᱟᱞᱮᱱ ᱠᱚ ᱧᱮᱞ ᱧᱚᱜ ᱞᱮ ᱦᱳᱭ ᱪᱮ᱾ ᱩᱢᱩᱜ ᱠᱟᱱᱟᱭ᱾ ᱩᱱᱤ ᱦᱚᱸᱭ ᱦᱤᱡᱩᱜᱼᱟᱭ᱾ ᱠᱤᱱ ᱛᱟᱨᱟ ᱩᱢᱩᱜ ᱠᱟᱱᱟ ᱠᱤᱱ, ᱚᱱᱮ ᱡᱚᱢ ᱠᱚ ᱮᱢ ᱟᱠᱟᱫ ᱠᱤᱱᱟ ᱠᱚᱢᱵᱲᱟ᱾ ᱵᱟᱵᱟᱨᱮ᱾ ᱟᱨ ᱦᱟᱱᱮ ᱦᱟᱸᱰᱮ ᱵᱟᱨᱭᱟ ᱠᱤᱱ᱾ ᱩᱱᱤ ᱯᱩᱨᱟᱹᱭ ᱛᱤᱸᱜᱩ ᱟᱠᱟᱱᱟᱭ ᱦᱚᱲ ᱞᱮᱠᱟ, ᱩᱱᱤ ᱠᱚᱭᱚᱜ ᱵᱟᱲᱟᱭᱮᱫᱼᱟᱭ᱾ ᱜᱚᱴᱟ ᱜᱮ ᱦᱚᱲ ᱜᱮ ᱤᱱᱠᱩ ᱥᱟᱞᱟᱜ ᱜᱮ ᱧᱟᱯᱟᱢ ᱠᱟᱱᱟ ᱪᱮ ᱮᱴᱟᱜ ᱮᱴᱟᱜ ᱦᱚᱲ ᱠᱚ ᱥᱟᱞᱟᱜ? ᱪᱤᱛᱟ ᱵᱟᱜᱷ ᱦᱚᱸ ᱢᱮᱱᱟᱭᱟ ᱱᱟᱦᱟᱜ᱾ ᱟᱨ ᱱᱚᱜᱼᱚᱭ ᱱᱚᱝᱠᱟ ᱡᱷᱟᱴᱟ ᱡᱷᱟᱹᱴᱤ ᱟᱠᱟᱫ ᱠᱚ ᱯᱩᱞᱤᱥ ᱵᱟᱵᱟ᱾ ᱪᱮᱛᱟᱱ ᱨᱮ ᱢᱮᱱᱟᱭᱟ, ᱵᱟᱲᱮ ᱫᱟᱨᱮ ᱪᱮᱛᱟᱱ ᱨᱮ ᱜᱤᱛᱤᱡ ᱟᱠᱟᱱᱟᱭ᱾ ᱱᱚᱰᱮ ᱫᱚ ᱱᱤᱝᱠᱟᱹ ᱫᱷᱟᱨᱟ ᱜᱮᱵᱚᱱ ᱧᱮᱞ ᱠᱚᱣᱟ ᱟᱨ ᱠᱷᱟᱹᱞᱤ ᱵᱚᱦᱚᱜ ᱜᱮ ᱧᱮᱞ ᱧᱟᱢᱚᱜ ᱠᱟᱱᱟ᱾ ᱥᱚᱠᱛᱚ ᱵᱷᱤᱲ᱾ ᱧᱮᱞ ᱡᱟᱭᱜᱟ ᱴᱷᱮᱱ ᱜᱮ ᱵᱷᱤᱲ, ᱟᱨ ᱱᱚᱛᱮ ᱢᱟ ᱯᱷᱟᱸᱠᱟ ᱜᱮ ᱛᱟᱦᱮᱸ ᱠᱚᱜ ᱠᱟᱱᱟ᱾ ᱡᱟᱦᱟᱸ ᱨᱮ ᱢᱮᱱᱟᱜ ᱠᱚᱣᱟ, ᱚᱱᱮ ᱚᱱᱠᱟᱱ ᱴᱷᱮᱱ ᱜᱮ ᱵᱷᱤᱲ ᱵᱩᱡᱷᱟᱹᱜ ᱠᱟᱱᱟ᱾ ᱱᱚᱰᱮ ᱫᱚ ᱩᱱᱤ ᱛᱩᱭᱩ, ᱩᱱᱤ ᱛᱟᱨᱟ ᱥᱮᱛᱟ ᱞᱮᱠᱟ᱾ ᱟᱨ ᱦᱟᱱᱮ ᱦᱟᱱᱛᱮ ᱨᱮ ᱢᱤᱫᱴᱤᱡ᱾ ᱩᱱᱤ᱾ ଏଇଟା ତ ଘରେ ବୁଲୁଛନ୍ତି ଆକୁ ସେ ଲେଖା ଆଜ୍ଞା। ଏଇଟା ସ୍ପେଶାଲ କୁକୁରଟା, ଏଇଟା କୋଉ ଏରିଆ ଆମର ଓଡ଼ିଶାରେ? ଏ କୁକୁର ନାହିଁ ଓଡ଼ିଶାରେ। ଏଇଟା ବାହାର କୁକୁରଟା। ᱱᱚᱰᱮ ᱩᱱᱟᱹᱜ ᱵᱷᱤᱲ ᱫᱚ ᱟᱨ ᱚᱠᱟ ᱥᱮᱱ ᱛᱮᱢ ᱵᱷᱤᱰᱤᱭᱳ ᱠᱚᱣᱟᱢ ᱛᱚ ᱡᱟᱭᱜᱟ ᱜᱮ ᱵᱟᱝ ᱦᱩᱭᱩᱜ ᱠᱟᱱᱟ᱾ ᱦᱚᱲ ᱜᱮ ᱵᱷᱤᱰᱤᱭᱳ ᱠᱚ ᱞᱮᱠᱟᱢ ᱵᱩᱡᱷᱟᱹᱣᱟ᱾ ᱥᱠᱩᱞ ᱜᱤᱫᱽᱨᱟᱹ ᱠᱚᱠᱚ ᱟᱹᱜᱩ ᱟᱠᱟᱫ ᱠᱚᱣᱟ᱾ ᱱᱚᱜᱼᱚ ᱱᱚᱰᱮ ᱩᱱᱠᱤᱱ ᱜᱤᱛᱤᱡ ᱟᱠᱟᱱᱟ ᱠᱤᱱ᱾ ᱪᱮᱴᱨᱟ᱾ ᱱᱩᱠᱤᱱ ᱛᱟᱨᱟᱝ᱾ ᱱᱚᱛᱮ ᱦᱤᱡᱩᱜ ᱠᱟᱱᱟᱭ᱾ ᱮᱠᱞᱟ ᱜᱮᱭᱟᱭ᱾ নান খাওয়াই। আর লেগ পিস আছে। কাজে লেগেছে না শরীরটা, ঘুমাবো বুঝেন ভিতরে, যা। ᱧᱮᱞ ᱨᱮᱱᱟᱜ ᱩᱱᱟᱹᱜ ᱢᱚᱡᱟ ᱵᱟᱭ ᱵᱩᱡᱷᱟᱹᱜ ᱠᱟᱱᱟ᱾ ᱱᱚᱜᱼᱚ ᱱᱚᱰᱮ ᱱᱚᱣᱟ ᱜᱩᱢᱯᱷᱟ ᱵᱷᱤᱛᱤᱨ ᱨᱮ ᱚᱸᱰᱮ ᱥᱮᱱ ᱠᱟᱛᱮ ᱦᱮᱡ ᱨᱩᱣᱟᱹᱲ, ᱚᱸᱰᱮ ᱪᱤᱞᱤ ᱦᱚᱸ ᱵᱟᱹᱱᱩᱜ ᱠᱚᱣᱟ᱾ ᱟᱨ ᱱᱚᱣᱟ ᱠᱚᱨᱮ ᱡᱟᱦᱟᱸ ᱛᱤᱱᱟᱹᱜ ᱜᱮᱠᱚ ᱫᱚᱦᱚ ᱟᱠᱟᱫ ᱠᱚᱣᱟ, ᱛᱚ ᱡᱚᱛᱚ ᱜᱮ ᱡᱟᱹᱯᱤᱫ ᱵᱟᱲᱟ ᱟᱠᱟᱫ ᱠᱚ, ᱚᱠᱚᱭ ᱫᱚ ᱫᱟᱨᱮ ᱪᱮᱛᱟᱱ ᱨᱮ ᱜᱤᱛᱤᱡ ᱟᱠᱟᱱᱟᱭ ᱟᱨ ᱚᱠᱚᱭ ᱠᱚᱫᱚ ᱢᱤᱫ ᱠᱚᱪᱟ ᱥᱮᱫ ᱨᱮᱠᱚ ᱜᱤᱛᱤᱡ ᱟᱠᱟᱱᱟ᱾ ᱛᱚ ᱜᱤᱛᱤᱡ ᱠᱚᱜᱮ ᱧᱮᱞ ᱦᱩᱭᱩᱜ ᱠᱟᱱᱟ ᱟᱨ ᱧᱮᱧᱮᱞ ᱢᱟ ᱨᱟᱹᱥᱠᱟᱹ ᱜᱮᱭᱟ, ᱜᱤᱛᱤᱡ ᱠᱚᱜᱼᱮ ᱟᱨ ᱡᱟᱹᱯᱤᱫ ᱫᱟᱬᱟ ᱵᱟᱲᱟᱭ ᱛᱚ ᱢᱚᱡᱟ ᱵᱩᱡᱷᱟᱹᱜᱼᱟ ᱧᱮᱧᱮᱞ᱾ ᱟᱫᱚ ᱱᱚᱜᱼᱚ ᱱᱚᱝᱠᱟ ᱧᱮᱞ ᱵᱟᱲᱟ ᱦᱩᱭᱩᱜ ᱠᱟᱱᱟ ᱟᱨ ᱚᱱᱠᱟ ᱪᱮᱦᱨᱟ ᱵᱟᱠᱚ ᱫᱟᱬᱟ ᱵᱟᱲᱟ ᱠᱟᱱ ᱛᱮ ᱛᱟᱵᱚᱱ ᱟᱯᱮ ᱠᱚᱦᱚᱸ ᱩᱱᱟᱹᱜ ᱵᱮᱥ ᱛᱮ ᱵᱟᱹᱧ ᱧᱮᱞ ᱦᱚᱪᱚ ᱫᱟᱲᱮᱭᱟᱯᱮ ᱠᱟᱱᱟ᱾ ᱟᱨ ᱱᱚᱝᱠᱟ ᱜᱮᱵᱚᱱ ᱧᱮᱞ ᱵᱟᱲᱟ ᱠᱚᱣᱟ, ᱟᱨᱮᱢ ᱪᱤᱠᱟᱹᱭᱟ? ᱟᱠᱚ ᱦᱚᱸ ᱫᱤᱱ ᱫᱚ ᱛᱤᱱᱟᱹᱜ ᱠᱚ ᱫᱟᱬᱟ ᱵᱟᱲᱟᱭᱟ᱾ ᱟᱵᱚ ᱠᱚᱥᱮᱱ ᱡᱟᱦᱟᱸ ᱛᱤᱥ ᱨᱮ ᱱᱚᱜᱼᱚ ᱱᱚᱝᱠᱟ ᱢᱤᱫ ᱫᱷᱟᱣ ᱵᱚᱱ ᱦᱤᱡᱩᱜ ᱠᱟᱱᱟ, ᱛᱚ ᱧᱮᱞ ᱡᱚᱝ ᱠᱩᱥᱤ ᱵᱚᱱ ᱵᱩᱡᱷᱟᱹᱣᱟ᱾ ᱟᱨ ᱟᱠᱚ ᱢᱟ ᱡᱚᱛᱚ ᱫᱤᱱ ᱚᱸᱰᱮ ᱜᱮᱠᱚ ᱛᱟᱦᱮᱸ ᱠᱚᱜ ᱠᱟᱱᱟ, ᱤᱱᱟᱹ ᱡᱚᱢ ᱜᱮ ᱟᱨ ᱤᱱᱟᱹ ᱡᱟᱭᱜᱟ ᱨᱮᱜᱮ ᱛᱟᱦᱮᱸ, ᱚᱱᱟ ᱠᱷᱟᱹᱛᱤᱨ ᱯᱟᱞᱮᱱ ᱟᱹᱲᱤᱥᱚᱜ ᱠᱟᱱᱟ ᱠᱚ᱾ ᱱᱚᱸᱰᱮ ᱫᱚ ᱜᱚᱫᱷᱚ, ᱜᱚᱫᱷᱤᱭᱟ, ᱫᱷᱩᱥᱚᱨ ᱜᱚᱫᱷᱤᱭᱟ, ᱱᱩᱠᱩ ᱛᱟᱨᱟᱝ ᱫᱟᱹᱲᱮᱜᱼᱟ ᱠᱚ, ᱦᱟᱱᱛᱮ ᱠᱚ ᱫᱟᱹᱲ ᱪᱟᱞᱟᱣᱮᱱᱟ᱾ ᱱᱚᱰᱮ ᱠᱚ ᱛᱟᱦᱮᱸ ᱠᱟᱱ ᱛᱟᱦᱮᱱᱚᱜ, ᱱᱤᱛᱚᱜ ᱚᱱᱛᱮ ᱜᱮ ᱫᱟᱹᱲ᱾ ᱱᱩᱭ ᱢᱤᱫᱴᱤᱡ, ᱱᱩᱠᱩ ᱛᱟᱨᱟᱝ, ᱵᱟᱵᱟᱨᱮ᱾ ᱱᱩᱠᱩ᱾ ᱟᱨ ᱱᱚᱰᱮ ᱦᱚᱸ ᱱᱩᱠᱤᱱ ᱛᱟᱹᱨᱩᱵ ᱜᱮ ᱟᱨ ᱦᱟᱱ ᱜᱮ ᱱᱩᱠᱤᱱ ᱦᱚᱸᱠᱤᱱ ᱡᱟᱹᱯᱤᱫ ᱟᱠᱟᱱ ᱜᱮ᱾ ᱱᱟᱯᱟᱭ ᱯᱟᱨᱠᱚᱢ ᱪᱮᱛᱟᱱ ᱨᱮᱠᱤᱱ ᱜᱤᱛᱤᱡ ᱮᱱᱟ ᱩᱱᱠᱤᱱ᱾ ᱞᱟᱸᱜᱟᱭᱮᱱᱟ ᱠᱚ ᱯᱟᱞᱮᱱ ᱡᱚᱢ ᱵᱟᱲᱟ ᱠᱟᱛᱮ ᱱᱤᱛᱚᱜ ᱠᱚ ᱡᱟᱹᱯᱤᱫ ᱟᱠᱟᱫ᱾ ᱪᱮ ᱮᱱᱟᱝ ᱥᱮᱛᱟᱜ ᱠᱷᱚᱱ ᱜᱮᱠᱚ ᱡᱟᱹᱯᱤᱫ ᱟᱠᱟᱫ᱾ ᱟᱨ ᱢᱟ ᱪᱤᱞᱤᱢ ᱧᱮᱞ ᱠᱚᱣᱟ? ᱱᱚᱰᱮ ᱫᱚ ᱛᱟᱹᱨᱩᱵ ᱠᱤᱱ ᱵᱟᱨᱭᱟ ᱢᱮᱱᱟᱜ ᱠᱤᱱᱟ, ᱩᱱᱠᱤᱱ ᱪᱮᱛᱟᱱ ᱨᱮᱠᱤᱱ ᱡᱟᱹᱯᱤᱫ ᱟᱠᱟᱫᱼᱟ, ᱯᱟᱨᱠᱚᱢ ᱪᱮᱛᱟᱱ ᱨᱮ᱾ ᱱᱚᱰᱮ ᱫᱚ ᱯᱷᱮᱢᱤᱞᱤ ᱦᱚᱲ ᱢᱮᱱᱟᱜ ᱠᱚᱣᱟ, ᱱᱩᱠᱩ ᱛᱟᱨᱟᱝ ᱢᱟᱲᱟᱝ ᱨᱮ ᱯᱷᱳᱴᱳ ᱛᱟᱠᱚ᱾ ᱚᱝᱠᱤᱛᱟ, ᱚᱢᱤᱛ, ᱡᱚᱭᱥᱨᱤ, ᱩᱱᱠᱩ ᱛᱟᱨᱟᱝ ᱱᱚᱰᱮ᱾ ᱛᱚ ᱚᱲᱟᱜ ᱵᱷᱤᱛᱤᱨ ᱥᱮᱱ ᱨᱮᱜᱮ ᱢᱮᱱᱟᱜ ᱠᱚᱣᱟ᱾ ᱵᱟᱨᱦᱮ ᱨᱮ ᱯᱷᱳᱴᱳ ᱠᱚ ᱫᱚᱦᱚ ᱧᱚᱜ ᱟᱠᱟᱫᱼᱟ᱾ ᱱᱩᱠᱩ ᱦᱚᱸᱠᱚ ᱡᱟᱹᱯᱤᱫ ᱟᱠᱟᱫᱼᱟ ᱩᱱᱠᱩ ᱪᱮᱛᱟᱱ ᱨᱮ᱾ ᱱᱩᱠᱩ᱾ ᱡᱚᱛᱚ ᱠᱚ ᱡᱟᱹᱯᱤᱫ ᱟᱠᱟᱜᱼᱟ᱾ ଫଟୋ ଉଠା। ଏଇଠିକି ଆସି କ୍ଲିୟର ଫଟୋ ଆସିବ। ᱩᱱᱟᱹᱜ ᱦᱚᱲ ᱛᱮ ᱧᱮᱧᱮᱞ ᱠᱚ ᱦᱮᱡ ᱟᱠᱟᱱ ᱨᱮᱦᱚᱸ ᱵᱮᱨᱮᱫ ᱵᱟᱠᱚ ᱵᱮᱨᱮᱫ ᱠᱟᱱᱟ, ᱩᱱᱟᱹᱜ ᱠᱚ ᱡᱟᱹᱯᱤᱫ ᱟᱠᱟᱜᱼᱟ᱾ ସେଇଠି ଫଟୋ ଉଠା, ଦୁଇଟା ଜାଗା ଆସିବ। ᱱᱚᱛᱮ ᱨᱮᱫᱚ ᱚᱲᱟᱜ ᱫᱩᱣᱟᱹᱨ ᱵᱮᱱᱟᱣ ᱪᱟᱹᱞᱩ ᱟᱠᱟᱱᱟ, ᱱᱚᱜᱼᱚᱭ ᱮᱥᱮᱫ ᱴᱷᱤᱠ ᱠᱟᱛᱮ ᱯᱚᱴᱚᱢ ᱮᱥᱮᱫ ᱟᱠᱟᱫ ᱠᱚ᱾ ᱪᱮᱫ ᱠᱚ ᱚᱱᱟ ᱫᱚᱠᱚ ᱵᱮᱱᱟᱣ ᱠᱟᱱᱟ? ᱱᱚᱜᱼᱚᱭ ᱛᱟᱨᱟ ᱚᱸᱰᱮ ᱫᱚ ᱚᱱᱮ ᱚᱱᱠᱟ ᱠᱚ ᱵᱮᱱᱟᱣ ᱴᱷᱤᱠ ᱠᱟᱜ ᱠᱟᱱᱟ᱾ ᱫᱮᱞᱟ ᱵᱟᱠᱷᱟᱱ ᱛᱟᱭᱚᱢ ᱛᱮ ᱧᱮᱧᱮᱞ ᱵᱟᱵᱚᱱ ᱦᱤᱡᱩᱜᱼᱟ᱾ ᱱᱮᱛᱟᱨ ᱨᱮᱜᱮ ᱧᱮᱞ ᱴᱷᱤᱠ ᱠᱟᱜ ᱠᱟᱱᱟ᱾ ᱵᱟᱝᱠᱷᱟᱱ ᱜᱮ ᱟᱫᱼᱟ, ᱵᱟᱠᱷᱟᱱ ᱡᱟᱦᱟᱸ ᱛᱤᱥᱮᱢ ᱢᱮᱱᱟ ᱱᱚᱛᱮ ᱨᱮ ᱪᱮᱫ ᱵᱟᱭ ᱛᱟᱦᱮᱸ ᱠᱟᱱ ᱛᱟᱦᱮᱱᱟ᱾ ᱱᱚᱣᱟ ᱱᱚᱰᱮ ᱦᱚᱸ ᱟᱹᱰᱤ ᱢᱟᱨᱟᱝ ᱜᱮ ᱱᱟᱦᱟᱜ ᱠᱚ ᱵᱮᱱᱟᱣᱮᱫᱼᱟ᱾ ᱪᱤᱞᱤ ᱫᱚᱦᱚ ᱡᱮᱠᱷᱟ ᱪᱚ ᱱᱟᱦᱟᱜ ᱵᱮᱱᱟᱣ ᱠᱚ ᱪᱟᱹᱞᱩ ᱟᱠᱟᱜᱼᱟ᱾ ᱱᱚᱣᱟ ᱠᱚᱨᱮ ᱢᱟ ᱯᱩᱨᱟᱹ ᱵᱤᱨ ᱜᱮ ᱛᱟᱦᱮᱸ ᱠᱟᱱ ᱛᱟᱦᱮᱱᱚᱜ, ᱟᱫᱚ ᱱᱚᱜᱼᱚᱭ ᱢᱟᱜ ᱥᱟᱯᱷᱟ ᱠᱟᱛᱮ ᱵᱮᱱᱟᱣᱮᱫᱼᱟ ᱠᱚ᱾ ᱟᱨ ᱚᱱᱛᱮ ᱨᱮᱫᱚ ᱦᱟᱹᱛᱤ ᱠᱚ ᱫᱚᱦᱚ ᱟᱠᱟᱫ ᱠᱚᱣᱟ, ᱵᱟᱨᱭᱟ ᱠᱚ ᱛᱚᱞ ᱟᱠᱟᱫ ᱠᱤᱱᱟ᱾ ᱟᱫᱚ ᱚᱱᱛᱮ ᱠᱷᱚᱱᱟᱜ ᱧᱮᱞ ᱠᱟᱛᱮ ᱵᱚᱱ ᱨᱩᱣᱟᱹᱲ ᱦᱮᱡ ᱮᱱᱟ, ᱱᱚᱜᱼᱚᱭ ᱨᱟᱠᱟᱵ ᱠᱟᱱᱟ ᱵᱚᱱ᱾ ᱟᱨ ᱚᱱᱛᱮ ᱫᱚ ᱫᱟᱲᱟᱝ ᱧᱚᱜ ᱜᱮᱭᱟ᱾ ᱟᱨ ᱩᱱᱠᱤᱱ ᱫᱚ ᱛᱟᱵᱚᱱ ᱵᱟᱹᱧ ᱵᱷᱤᱰᱤᱭᱳ ᱞᱟᱜ ᱠᱤᱱᱟ, ᱯᱩᱨᱟᱹ ᱵᱷᱤᱲ ᱜᱮ ᱛᱟᱦᱮᱱᱟ ᱟᱨ ᱟᱹᱰᱤ ᱥᱟᱺᱜᱤᱧ ᱨᱮᱠᱚ ᱛᱚᱞ ᱟᱠᱟᱫ ᱠᱤᱱᱟ ᱠᱚ, ᱩᱱᱟᱹᱜ ᱵᱟᱹᱠᱤᱱ ᱧᱮᱞ ᱧᱟᱢᱚᱜ ᱠᱟᱱᱟ᱾ ᱟᱫᱚ ᱦᱟᱹᱛᱤ ᱠᱚᱢᱟ ᱵᱚᱱ ᱧᱮᱞ ᱵᱟᱲᱟ ᱟᱠᱟᱫ ᱠᱚᱣᱟ᱾ ᱟᱵᱚ ᱵᱩᱨᱩ ᱫᱤᱥᱚᱢ ᱢᱟ ᱥᱟᱥᱛᱟ ᱦᱟᱹᱛᱤ ᱟᱹᱣᱲᱤ ᱜᱮ ᱱᱮᱛᱟᱨ᱾ ᱦᱩᱲᱩ ᱫᱤᱱ ᱢᱟ ᱵᱟᱹᱫ ᱤᱧ ᱞᱟᱹᱭᱮᱫᱼᱟ, ᱦᱳᱭ, ᱦᱩᱲᱩ ᱫᱤᱱ ᱚᱠᱛᱚ ᱦᱩᱲᱩ ᱡᱚᱢ ᱠᱚᱠᱚ ᱦᱤᱡᱩᱜᱼᱟ᱾ ᱱᱚᱰᱮ ᱱᱩᱠᱤᱱ ᱫᱚ ᱢᱚᱨᱟ ᱪᱟᱵᱟ ᱟᱠᱟᱱᱟ ᱠᱚ ᱯᱩᱨᱟᱹ᱾ ᱠᱚᱞᱚᱨᱟ ᱯᱚᱛᱚᱨᱤᱭᱟ ᱵᱟᱜᱷᱚ᱾ ᱩᱱᱠᱤᱱ ᱪᱮᱛᱟᱱ ᱨᱮ ᱱᱩᱠᱤᱱ ᱦᱚᱸᱠᱤᱱ ᱡᱟᱹᱯᱤᱫ ᱟᱠᱟᱫ ᱪᱮᱛᱟᱱ ᱨᱮ ᱩᱱᱠᱤᱱ ᱛᱟᱨᱟᱝ᱾ ᱡᱟᱹᱞᱤ ᱵᱷᱤᱛᱤᱨ ᱨᱮ ᱥᱮ ᱵᱮᱥ ᱪᱮᱨᱦᱟ ᱵᱟᱹᱠᱤᱱ ᱧᱮᱞᱚᱜ ᱠᱟᱱᱟ, ᱟᱨᱦᱚᱸ ᱫᱟᱨᱮ ᱜᱟᱡᱟᱲ ᱨᱮ᱾ ᱱᱚᱜᱼᱚ ᱱᱚᱰᱮ ᱠᱚ ᱯᱷᱳᱴᱳ ᱧᱚᱜ ᱟᱠᱟᱫ ᱠᱚᱞᱚᱨᱟ ᱯᱚᱛᱚᱨᱤᱭᱟ᱾ ᱱᱚᱛᱮ ᱨᱮ ᱢᱤᱫᱴᱤᱡ ᱪᱮᱴᱨᱟ ᱢᱮᱱᱟᱭᱟ᱾ বাঘটা যেমন আছে। ᱱᱚᱜᱼᱚ ᱱᱚᱛᱮ ᱨᱮ ᱩᱱᱤ ᱛᱟᱨᱟ, ᱮᱭ, ᱫᱮᱭᱟ ᱟᱠᱟᱜᱼᱟᱭ᱾ ᱱᱚᱜᱼᱚᱭ ᱢᱟᱫ ᱞᱟᱴᱟ ᱨᱮ, ᱢᱟᱫ ᱵᱩᱫᱟᱹ ᱞᱟᱛᱟᱨ ᱨᱮ᱾ ᱱᱩᱭ ᱛᱟᱨᱟ ᱫᱮᱭᱟ ᱟᱠᱟᱫ ᱫᱚ ᱩᱱᱤ᱾ ᱩᱥᱠᱩ ᱯᱩᱥᱠᱩᱜ ᱠᱟᱱᱟᱭ᱾ ᱡᱟᱹᱯᱤᱫ ᱫᱚ ᱵᱟᱭ ᱡᱟᱹᱯᱤᱫ ᱟᱠᱟᱫᱟ᱾ ᱪᱩᱯᱤ ᱛᱮᱫ ᱜᱮ ᱧᱮᱞᱚᱜ ᱠᱟᱱᱟᱭ᱾ ᱰᱷᱮᱨ ᱦᱚᱲ ᱢᱟ ᱵᱟᱢ ᱧᱮᱞ ᱧᱟᱢ ᱴᱷᱤᱠ ᱠᱚᱣᱟ, ᱦᱚᱲᱟᱜ ᱵᱚᱦᱚᱜ ᱛᱮᱜᱮᱢ ᱫᱟᱬᱟᱱ ᱠᱚᱜᱼᱟ᱾ ᱟᱹᱰᱤ ᱢᱩᱥᱠᱤᱞ ᱜᱮ᱾ ᱱᱩᱭ ᱛᱟᱨᱟ᱾ କୋଉଠି କହିଲା? ᱩᱱᱤ᱾ ଏଇଠି, ଏଇଠି, ଏଇଠି। ଏଇଠି, ଏଇଠି। ବୁଝିଲେ? ᱦᱟᱱᱛᱮ ᱨᱩᱣᱟᱹᱲᱟᱭ᱾ Let's go. ᱱᱩᱭ ᱛᱟᱨᱟ ᱫᱚ ᱯᱩᱸᱰ ᱜᱮᱭᱟᱭ᱾ ᱢᱟᱫ ᱥᱟᱠᱟᱢ ᱠᱚ ᱡᱚᱢ ᱵᱟᱲᱟᱭᱮᱫᱼᱟ᱾ ᱱᱩᱭ ᱦᱟᱹᱲᱩ ᱦᱚᱸ ᱟᱹᱰᱤ ᱠᱚᱲᱟᱭ ᱫᱩᱲᱩᱵ ᱮᱱᱟ᱾ ᱱᱚᱰᱮ ᱫᱚ ᱚᱴᱳ ᱯᱟᱹᱠᱷᱤ ᱟᱹᱰᱤ ᱥᱟᱺᱜᱤᱧ ᱨᱮ ᱢᱮᱱᱟᱜ ᱠᱤᱱᱟ᱾ ᱵᱟᱹᱠᱤᱱ ᱧᱮᱞ ᱧᱟᱢ ᱫᱷᱟᱨᱟᱜ ᱠᱟᱱᱟ᱾ ᱱᱚᱰᱮ ᱫᱚ ᱛᱟᱭᱟᱱ ᱠᱚ ᱧᱮᱞᱮᱫ ᱠᱚᱣᱟ᱾ ᱫᱮᱞᱟ ᱟᱵᱚ ᱦᱚᱸ ᱛᱟᱭᱟᱱ ᱵᱚᱱ ᱧᱮᱞ ᱧᱚᱜ ᱠᱚᱣᱟ᱾ ᱟᱹᱰᱤ ᱡᱳᱨ ᱵᱷᱤᱲ᱾ ଆରେ କାଳୁ ଭଳିଆ। ᱦᱟᱹᱛᱤ᱾ ᱛᱷᱩ ᱠᱟᱜ ᱠᱚ᱾ ଏଇଟା କ୍ଲିୟର ଦଉଥିଲେ, ଦିଶୁ ନଥିଲା, ଦେଖ। ᱨᱤᱪᱤ ᱪᱮᱬᱮ, ᱨᱤᱪᱤ ᱪᱮᱬᱮ᱾ ᱱᱚᱱᱫᱚᱱ ᱠᱟᱱᱚᱱ ᱧᱮᱞ ᱵᱟᱲᱟ ᱦᱩᱭᱱᱟ ᱛᱟᱵᱚᱱ, ᱟᱨ ᱵᱮᱲᱟ ᱦᱚᱸ ᱱᱤᱛᱚᱝ ᱟᱹᱰᱤ ᱵᱮᱲᱟ ᱦᱩᱭᱮᱱᱟ᱾ ᱯᱟᱞᱮᱱᱚᱜ 10ᱴᱟ ᱨᱮᱞᱮ ᱵᱚᱞᱚ ᱞᱮᱱᱟ, ᱱᱤᱛᱚᱝ 3ᱴᱟ ᱦᱩᱭᱩᱜ ᱠᱟᱱᱟ᱾ ᱟᱫᱚ ᱧᱮᱞ ᱵᱟᱲᱟ ᱦᱩᱭᱮᱱᱟ, ᱟᱹᱰᱤ ᱵᱷᱤᱲ ᱛᱮᱦᱮᱧ ᱫᱚ, ᱧᱮᱞ ᱫᱟᱲᱮᱭᱟᱠᱚ ᱠᱟᱱ ᱜᱮᱭᱟ ᱯᱮ᱾ ᱟᱨ ᱛᱤᱱᱟᱹᱜ ᱠᱚ ᱚᱰᱚᱠ ᱨᱩᱣᱟᱹᱲᱚᱜ ᱠᱟᱱᱟ, ᱟᱨᱦᱚᱸ ᱩᱱᱟᱹᱜ ᱜᱮᱠᱚ ᱩᱱᱟᱹᱜ ᱜᱮᱠᱚ ᱦᱤᱡᱩᱜ ᱠᱟᱱᱟ᱾ ᱱᱚᱜᱼᱚ ᱱᱚᱝᱠᱟ ᱯᱩᱨᱟᱹ ᱵᱷᱤᱲ ᱜᱮᱭᱟ, ᱢᱟᱱᱮ ᱥᱟᱱᱛᱤ ᱛᱮ ᱧᱮᱞ ᱵᱟᱭ ᱦᱩᱭ ᱞᱮᱱᱟ᱾ ᱱᱚᱜᱼᱚ ᱱᱚᱝᱠᱟ ᱯᱩᱨᱟᱹ ᱠᱚ ᱵᱷᱤᱲ ᱟᱠᱟᱱᱟ᱾ ᱟᱨ ᱱᱚᱜᱼᱚᱭ ᱱᱚᱝᱠᱟ ᱛᱟᱵᱚᱱ ᱛᱮᱦᱮᱧᱟᱜ ᱢᱩᱪᱟᱹᱫ ᱥᱮᱨᱢᱟ ᱨᱮ᱾ ᱢᱩᱪᱟᱹᱫ ᱥᱮᱨᱢᱟ ᱨᱮ ᱱᱟᱦᱟᱜ ᱱᱚᱣᱟ ᱢᱤᱫᱴᱤᱡ ᱢᱩᱪᱟᱹᱫ ᱵᱷᱤᱰᱤᱭᱳ᱾ ᱟᱨ ᱱᱚᱰᱮ ᱫᱚ ᱛᱮᱦᱮᱧ ᱢᱮᱥᱟ ᱱᱟᱦᱟᱜ ᱯᱩᱱ ᱫᱷᱟᱣ ᱦᱮᱡ ᱦᱩᱭᱩᱜ ᱠᱟᱱᱟ᱾ ᱟᱨ ᱢᱟᱲᱟᱝ ᱫᱚ ᱟᱵᱮᱱ ᱦᱮᱡ ᱟᱠᱟᱱ ᱜᱮᱭᱟ, ᱤᱧ ᱦᱤᱥᱟᱹᱵ ᱛᱮ ᱫᱚ᱾ ᱦᱳᱭ, ᱦᱳᱭ᱾ ᱰᱟᱺᱜᱩᱣᱟᱹ ᱨᱮ ᱢᱤᱫ ᱫᱷᱟᱣ ᱤᱧ ᱦᱮᱡ ᱞᱮᱱ ᱛᱟᱦᱮᱸᱫ ᱫᱟᱬᱟ ᱵᱟᱲᱟ᱾ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ᱾ ᱟᱹᱰᱤ ᱵᱷᱤᱲ᱾ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱦᱳᱭ᱾ ᱟᱨ ᱛᱮᱦᱮᱧᱟᱜ ᱵᱷᱤᱰᱤᱭᱳ ᱫᱚ ᱛᱟᱵᱚᱱ ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱵᱷᱤᱰᱤᱭᱳ ᱱᱟᱦᱟᱜ ᱱᱤᱛᱚᱝ ᱫᱚ ᱚᱲᱟᱜ ᱛᱮᱵᱚᱱ ᱨᱩᱣᱟᱹᱲᱟ᱾ ᱟᱨ ᱢᱩᱪᱟᱹᱫ ᱨᱮ ᱧᱤᱫᱟᱹᱜᱼᱟ, ᱛᱚ ᱚᱱᱟ ᱠᱷᱟᱹᱛᱤᱨ ᱦᱟᱸᱜ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱟᱨ ᱟᱯᱮ ᱠᱚ ᱮᱰᱵᱷᱟᱱᱥ ᱦᱮᱯᱤ ᱱᱤᱭᱩ ᱤᱭᱟᱨ᱾ ᱟᱨ ᱱᱟᱣᱟ ᱥᱮᱨᱢᱟ ᱨᱮ ᱥᱟᱱᱟᱢ ᱠᱚ ᱱᱟᱯᱟᱭ ᱨᱮᱜᱮ ᱵᱚᱱ ᱛᱟᱦᱮᱱ ᱢᱟ ᱟᱨ ᱥᱟᱱᱟᱢ ᱟᱵᱚ ᱠᱷᱮᱨᱣᱟᱲ ᱦᱚᱲ ᱠᱚᱣᱟᱜ ᱱᱟᱯᱟᱭ ᱜᱮ ᱦᱩᱭᱩᱜ ᱢᱟ᱾ ᱢᱟ ᱮᱱᱠᱷᱟᱱ ᱱᱚᱣᱟ ᱠᱚ ᱢᱮᱱ ᱠᱟᱛᱮᱱ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱡᱚᱦᱟᱨ ᱜᱮ᱾